ᱥᱮᱱᱚᱜ ᱠᱟᱹᱱᱟᱹᱧ᱾ ᱦᱳᱭ, ᱛᱚᱵᱮ ᱢᱟ ᱱᱟᱯᱟᱭ ᱨᱮᱜᱮ ᱛᱟᱦᱮᱱ ᱢᱮ, ᱦᱳᱭ, ᱟᱨᱦᱚᱸ ᱚᱱᱠᱟ ᱜᱮ ᱱᱟᱦᱟᱜ ᱦᱤᱡᱩᱜ ᱢᱮ, ᱦᱳᱭ᱾ ᱦᱳᱭ᱾ ᱦᱳᱭ, ᱛᱚᱵᱮ᱾ ᱟᱨ ᱚᱱᱟ ᱪᱟ ᱫᱚ ᱞᱚᱞᱚ ᱞᱚᱞᱚ ᱧᱩ ᱜᱮ ᱥᱤᱵᱤᱞᱟ, ᱨᱟᱲᱮᱡ ᱠᱟᱛᱮ ᱧᱩ ᱫᱚ ᱵᱟᱭ ᱥᱤᱵᱤᱞᱟ᱾ ᱦᱮᱸ᱾ ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱫᱩᱠ ᱨᱮᱱᱟᱜ ᱠᱟᱛᱷᱟ ᱛᱟᱵᱚᱱ, ᱦᱚᱞᱟ 22 ᱛᱟᱹᱨᱤᱠᱷ ᱛᱟᱦᱮᱸ ᱞᱮᱱᱟ, ᱦᱚᱞᱟ ᱫᱚ ᱤᱧᱟᱹᱜ ᱡᱚᱱᱢᱚ ᱫᱤᱱ ᱛᱟᱦᱮᱸ ᱞᱮᱱᱟ᱾ ᱟᱫᱚ ᱡᱚᱱᱢᱚ ᱫᱤᱱ ᱨᱮ ᱥᱮᱞᱤᱵᱨᱮᱥᱚᱱ ᱢᱟᱱᱟᱣ ᱦᱩᱭᱩᱜᱼᱟ ᱢᱮᱱᱛᱮ ᱟᱥᱟ ᱛᱟᱦᱮᱸ ᱞᱮᱱᱟ, ᱟᱫᱚ ᱵᱟᱝ ᱢᱟᱱᱟᱣ ᱦᱩᱭ ᱫᱟᱲᱮᱭᱟᱫᱼᱟ᱾ ᱟᱫᱚ ᱚᱱᱟᱜᱮ ᱱᱟᱥᱮᱱᱟᱜ ᱫᱩᱠ ᱫᱷᱟᱨᱟ ᱵᱩᱡᱷᱟᱹᱣ ᱮᱱᱟ ᱛᱟᱵᱚᱱ᱾ ᱟᱨ ᱤᱧ ᱦᱚᱸ ᱟᱹᱰᱤ ᱡᱟᱸᱜᱟ ᱨᱤᱧ ᱛᱟᱦᱮᱸᱭᱮᱱᱟ ᱛᱟᱵᱚᱱ᱾ ᱟᱨ ᱦᱚᱞᱟ ᱛᱟᱨᱟᱥᱤᱧ ᱵᱮᱲᱟ ᱟᱞᱮ ᱥᱮᱫ ᱟᱹᱰᱤ ᱥᱚᱠᱛᱚᱭ ᱦᱚᱭ ᱫᱟᱜ ᱠᱮᱜᱼᱟ᱾ ᱟᱫᱚ ᱦᱚᱭ ᱜᱮ ᱡᱟᱹᱥᱛᱤ ᱠᱮᱜᱼᱟ, ᱫᱟᱜ ᱠᱚᱫᱚ ᱚᱱᱠᱟ ᱵᱟᱭ ᱧᱩᱨ ᱞᱟᱜᱼᱟ᱾ ᱮᱱᱠᱷᱟᱱ ᱚᱱᱟ ᱤᱫᱤ ᱛᱮᱦᱚᱸ ᱟᱹᱛᱩ ᱠᱚᱲᱟ ᱥᱟᱞᱟᱜ ᱵᱟᱨᱛᱷᱰᱮ ᱥᱮᱞᱤᱵᱨᱮᱥᱚᱱ ᱵᱟᱝ ᱢᱟᱱᱟᱣ ᱦᱩᱭ ᱫᱟᱲᱮᱭᱟᱜᱼᱟ᱾ ᱟᱫᱚ ᱫᱩᱠ ᱢᱟ ᱵᱩᱡᱷᱟᱹᱣᱮᱱ ᱜᱮ, ᱟᱨᱮᱢ ᱪᱤᱠᱟᱹᱭᱟ᱾ ᱟᱫᱚ ᱩᱱᱟᱹᱜ ᱫᱩᱠ ᱦᱚᱸ ᱵᱟᱹᱧ ᱵᱩᱡᱷᱟᱹᱣ ᱞᱟᱜᱼᱟ, ᱪᱮᱫᱟᱜ ᱥᱮ ᱩᱱᱟᱹᱜ ᱞᱮᱴᱠᱟ ᱠᱷᱚᱱᱟᱜ ᱤᱧ ᱢᱟᱨᱟᱝ ᱮᱱᱟ, ᱱᱤᱛᱚᱜ ᱫᱷᱟᱹᱵᱤᱡ ᱛᱮ ᱢᱤᱫ ᱫᱷᱟᱣ ᱤᱧᱟᱹᱜ ᱵᱟᱨᱛᱷᱰᱮ ᱥᱮᱞᱤᱵᱨᱮᱥᱚᱱ ᱵᱟᱹᱧ ᱢᱟᱱᱟᱣ ᱠᱟᱜᱼᱟ᱾ ᱟᱫᱚ ᱱᱚᱣᱟ ᱢᱟ ᱵᱟᱹᱧ ᱢᱟᱱᱟᱣ ᱫᱟᱲᱮᱭᱟᱫ ᱜᱮᱭᱟ᱾ ᱟᱫᱚ ᱢᱟᱲᱟᱝ ᱠᱷᱚᱱᱟᱜ ᱦᱚᱸᱧ ᱢᱟᱱᱟᱣ ᱟᱹᱜᱩ ᱠᱟᱜ ᱠᱷᱟᱱ ᱫᱚ ᱮᱱᱛᱮ ᱫᱩᱠ ᱫᱷᱟᱨᱟ ᱵᱩᱡᱷᱟᱹᱜ ᱜᱮᱭᱟ᱾ ᱟᱫᱚ ᱢᱤᱫ ᱫᱷᱟᱣ ᱵᱟᱹᱧ ᱢᱟᱱᱟᱣ ᱠᱟᱜ ᱫᱚ, ᱮᱱᱠᱷᱟᱱ ᱩᱱᱟᱹᱜ ᱫᱩᱠ ᱫᱚ ᱵᱟᱹᱧ ᱵᱩᱡᱷᱟᱹᱣ ᱞᱟᱜᱼᱟ᱾ ᱟᱫᱚ ᱱᱮᱥ ᱢᱟ ᱯᱟᱨᱚᱢᱮᱱ ᱜᱮᱭᱟ ᱵᱟᱨᱛᱷᱰᱮ ᱢᱟ ᱛᱤᱧ, ᱟᱫᱚ ᱦᱤᱡᱩᱜ ᱫᱷᱟᱣ ᱨᱮᱦᱚᱸ ᱢᱟᱱᱟᱣ ᱦᱩᱭᱩᱜᱼᱟ ᱢᱮᱱᱛᱮ ᱟᱥᱟᱧ ᱫᱚᱦᱚ ᱟᱠᱟᱜᱼᱟ᱾ ᱟᱨ ᱟᱹᱛᱩ ᱫᱤᱥᱚᱢ ᱠᱚᱨᱮ ᱢᱟ ᱛᱟᱵᱚᱱ ᱵᱟᱨᱛᱷᱰᱮ ᱠᱚᱢᱟ ᱚᱱᱠᱟ ᱵᱟᱠᱚ ᱢᱟᱱᱟᱣ ᱵᱟᱲᱟᱭᱟ, ᱟᱹᱰᱤ ᱠᱚᱢ ᱜᱮ᱾ ᱟᱨ ᱟᱞᱮ ᱟᱹᱛᱩ ᱨᱮ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱚᱠᱚᱭ ᱦᱚᱸ ᱚᱱᱠᱟ ᱢᱟ ᱵᱟᱨᱛᱷᱰᱮ ᱥᱮᱞᱤᱵᱨᱮᱥᱚᱱ ᱢᱟᱱᱟᱣ ᱠᱚᱢᱟ ᱵᱟᱹᱧ ᱟᱸᱡᱚᱢ ᱟᱠᱟᱫᱼᱟ ᱟᱨ ᱵᱟᱠᱚ ᱢᱟᱱᱟᱣ ᱵᱟᱲᱟ ᱟᱠᱟᱫᱼᱟ᱾ ᱟᱫᱚ ᱱᱮᱛᱟᱨ ᱫᱚ ᱛᱟᱵᱚᱱ ᱫᱩᱱᱤᱭᱟᱹ ᱵᱚᱫᱚᱞᱚᱜ ᱥᱟᱶᱛᱮ ᱦᱚᱲ ᱵᱚ ᱵᱚᱫᱚᱞᱚᱜ ᱠᱟᱱᱟ ᱪᱮ, ᱮᱱᱠᱷᱟᱱ ᱱᱮᱛᱟᱨ ᱫᱚ ᱵᱟᱨᱛᱷᱰᱮ ᱦᱚᱸᱠᱚ ᱢᱟᱱᱟᱣᱮᱫ ᱜᱮᱭᱟ᱾ ᱟᱨ ᱱᱟᱥᱮᱱᱟᱜ ᱠᱤᱥᱟᱹᱬ ᱦᱚᱲ ᱠᱚ ᱧᱮᱞ ᱠᱚᱛᱮ ᱦᱚᱸ ᱟᱵᱚ ᱠᱤᱪᱷᱤ ᱢᱟᱱᱟᱣᱮᱫ ᱟᱵᱚ, ᱟᱨ ᱵᱟᱨᱛᱷᱰᱮ ᱢᱟᱱᱟᱣ ᱦᱚᱸ ᱴᱷᱤᱠ ᱜᱮᱭᱟ᱾ ᱱᱮᱛᱟᱨᱟᱜ ᱫᱩᱱᱤᱭᱟᱹ ᱥᱟᱶᱛᱮ ᱦᱚᱲ ᱦᱚᱸ ᱵᱚᱫᱚᱞᱚᱜ ᱫᱚᱨᱠᱟᱨ ᱜᱮ᱾ ᱟᱫᱚ ᱚᱱᱟᱜᱮ ᱛᱟᱵᱚᱱ ᱵᱟᱹᱧ ᱢᱟᱱᱟᱣ ᱫᱟᱲᱮᱭᱟᱜᱼᱟ, ᱟᱫᱚ ᱚᱱᱟᱜᱮ ᱫᱩᱠᱤᱧ ᱵᱩᱡᱷᱟᱹᱣᱮᱫᱼᱟ᱾ ᱟᱫᱚ ᱱᱮᱠᱥᱴ, ᱢᱟᱱᱮ ᱱᱮᱠᱥᱴ ᱵᱚᱨᱥᱚ ᱫᱚ ᱦᱟᱸᱜ ᱢᱟᱱᱟᱣ ᱦᱩᱭᱩᱜᱼᱟ᱾ ᱟᱨ ᱱᱚᱣᱟ ᱢᱟᱲᱟᱝ ᱵᱷᱤᱰᱤᱭᱳ ᱨᱮ ᱛᱟᱵᱚᱱᱤᱧ ᱢᱮᱱ ᱞᱮᱫ ᱛᱟᱦᱮᱸᱫ, ᱨᱚᱵᱤᱵᱟᱨᱤᱧ ᱥᱮᱱᱚᱜᱼᱟ ᱢᱮᱱᱛᱮ ᱴᱟᱴᱟ᱾ ᱟᱫᱚ ᱨᱚᱵᱤᱵᱟᱨ ᱦᱚᱸ ᱛᱟᱵᱚᱱ ᱵᱟᱹᱧ ᱥᱮᱱ ᱫᱟᱲᱮᱭᱟᱜᱼᱟ, ᱤᱧ ᱢᱟ ᱮᱠᱞᱟ ᱦᱚᱲ ᱠᱟᱹᱢᱤ ᱠᱚᱨᱮ ᱜᱮ ᱟᱹᱰᱤ ᱡᱟᱸᱜᱟ ᱠᱚᱨᱮᱧ ᱛᱟᱦᱮᱱ ᱠᱟᱱᱟ ᱛᱟᱵᱚᱱ, ᱥᱚᱢᱚᱭ ᱜᱮ ᱵᱟᱹᱧ ᱥᱚᱢᱚᱭ ᱩᱛᱟᱹᱨᱚᱜ ᱠᱟᱱᱟ᱾ ᱚᱱᱟ ᱦᱤᱥᱟᱹᱵ ᱛᱮ ᱨᱚᱵᱤᱵᱟᱨ ᱵᱟᱹᱧ ᱥᱮᱱ ᱫᱟᱲᱮᱭᱟᱜᱼᱟ᱾ ᱥᱳᱢᱵᱟᱨ ᱠᱷᱚᱱᱟᱜ ᱦᱚᱸ ᱯᱨᱮᱠᱴᱤᱥ ᱮᱴᱮᱱᱰ ᱤᱧ ᱢᱮᱱ ᱞᱮᱫ ᱛᱟᱦᱮᱸᱫ, ᱟᱫᱚ ᱵᱟᱭ ᱜᱟᱱ ᱫᱟᱲᱮᱭᱟᱫᱼᱟ ᱛᱟᱵᱚᱱ, ᱟᱹᱰᱤ ᱡᱟᱸᱜᱟ ᱨᱮᱜᱮᱧ ᱛᱟᱦᱮᱸᱭᱮᱱᱟ᱾ ᱟᱫᱚ ᱢᱚᱱᱮ ᱠᱚᱛᱮᱧ ᱩᱭᱦᱟᱹᱨᱮᱫᱼᱟ, ᱤᱧ ᱢᱟ ᱮᱠᱞᱟ ᱦᱚᱲ ᱠᱟᱹᱱᱟᱹᱧ ᱟᱨ ᱱᱤᱛᱚᱜ ᱰᱟᱺᱜᱩᱣᱟᱹ ᱵᱮᱲᱟ ᱨᱮᱜᱮ ᱩᱱᱟᱹᱜ ᱤᱧ ᱡᱟᱸᱜᱟᱜ ᱠᱟᱱᱟ, ᱟᱨ ᱡᱟᱦᱟᱸ ᱛᱤᱥᱤᱧ ᱵᱟᱯᱞᱟ ᱞᱮᱱᱠᱷᱟᱱ ᱢᱟ ᱥᱚᱢᱚᱭ ᱜᱮ ᱵᱟᱹᱧ ᱠᱩᱲᱟᱹᱜᱼᱟ, ᱟᱹᱰᱤ ᱢᱩᱥᱠᱤᱞ ᱠᱟᱛᱷᱟ ᱜᱮ᱾ ᱟᱨ ᱵᱟᱯᱞᱟ ᱠᱟᱛᱮᱫ ᱢᱟ ᱥᱚᱢᱚᱭ ᱵᱟᱹᱧ ᱠᱩᱲᱟᱹᱜ ᱜᱮ, ᱟᱨᱦᱚᱸ ᱜᱤᱫᱽᱨᱟᱹ ᱯᱤᱫᱽᱨᱟᱹ ᱞᱮᱠᱚ ᱠᱷᱟᱱᱤᱧ ᱟᱨᱦᱚᱸ ᱛᱤᱱᱟᱹᱜ ᱟᱨᱦᱚᱸ ᱥᱚᱢᱚᱭ ᱵᱟᱹᱧ ᱠᱩᱲᱟᱹᱜᱼᱟ᱾ ᱮᱱᱛᱮ ᱦᱚᱸ ᱢᱟᱱᱮ, ᱮᱱᱛᱮ ᱦᱚᱸ ᱪᱤᱱᱛᱟ ᱠᱟᱛᱷᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱥᱟᱯᱲᱟᱣ ᱠᱟᱛᱮᱫ ᱤᱧ ᱦᱚᱸᱧ ᱚᱰᱚᱠ ᱟᱠᱟᱱᱟ᱾ ᱱᱚᱜᱼᱚ ᱱᱚᱝᱠᱟ ᱯᱩᱨᱟᱹ ᱥᱟᱯᱲᱟᱣ ᱠᱟᱹᱱᱟᱹᱧ ᱟᱨ ᱴᱟᱴᱟ ᱵᱟᱡᱟᱨ ᱜᱮ ᱱᱟᱦᱟᱜ ᱤᱧ ᱥᱮᱱᱚᱜᱼᱟ᱾ ᱟᱫᱚ ᱛᱮᱦᱮᱧ ᱫᱚ ᱱᱟᱦᱟᱜ ᱢᱚᱝᱜᱚᱞᱵᱟᱨ ᱠᱟᱱᱟ ᱛᱟᱵᱚᱱ, ᱟᱨ ᱛᱮᱦᱮᱧ ᱤᱧ ᱥᱮᱱᱚᱜ ᱠᱷᱟᱱ ᱫᱚ ᱱᱟᱦᱟᱜ ᱫᱷᱤᱱᱟᱹᱝ ᱠᱚᱛᱮᱧ ᱥᱮᱴᱮᱨᱚᱜᱼᱟ᱾ ᱱᱤᱛᱚᱜ ᱢᱟ 12:30 ᱵᱟᱡᱮ ᱦᱩᱭᱩᱜ ᱠᱟᱱᱟ, ᱟᱨ ᱵᱚᱥ ᱢᱟ ᱱᱟᱦᱟᱜ 3 ᱵᱟᱡᱮ ᱞᱮᱠᱟ ᱢᱮᱱᱟᱜᱼᱟ ᱱᱚᱣᱟ ᱟᱞᱮ ᱪᱷᱚᱠ ᱨᱮ᱾ ᱟᱨ ᱟᱞᱮ ᱪᱷᱚᱠ 3 ᱵᱟᱡᱮ ᱵᱚᱥ ᱨᱤᱧ ᱫᱮᱡ ᱟᱠᱟᱱ ᱠᱷᱟᱱ ᱥᱤᱫᱷᱟᱹ ᱠᱚᱨᱚᱱᱰᱤᱧ ᱥᱮᱴᱮᱨᱚᱜᱼᱟ, ᱦᱟᱱᱟ 6ᱴᱟ ᱩᱛᱟᱹᱨᱤᱧ ᱥᱮᱴᱮᱨᱚᱜᱼᱟ᱾ ᱟᱨ ᱜᱟᱯᱟ ᱠᱷᱚᱱᱟᱜ ᱱᱟᱦᱟᱜ ᱯᱨᱮᱠᱴᱤᱥ ᱮᱴᱮᱱᱰ ᱦᱩᱭᱩᱜᱼᱟ, ᱜᱟᱯᱟ ᱵᱩᱫᱷᱵᱟᱨ ᱠᱟᱱᱟ᱾ ᱟᱨ ᱤᱧ ᱦᱚᱸ ᱟᱹᱰᱤ ᱫᱤᱱ ᱱᱮᱛᱤᱧ ᱦᱮᱡ ᱮᱱᱟ, ᱟᱨ ᱟᱹᱛᱩ ᱫᱤᱥᱚᱢ ᱦᱮᱡ ᱞᱮᱱᱠᱷᱟᱱ ᱢᱟ ᱞᱚᱜᱚᱱ ᱦᱚᱸ ᱵᱟᱭ ᱨᱩᱣᱟᱹᱲ ᱥᱟᱱᱟ᱾ ᱟᱨ ᱱᱚᱰᱮ ᱚᱲᱟᱜ ᱦᱮᱡ ᱠᱟᱛᱮᱫ ᱢᱟ ᱟᱹᱰᱤ ᱰᱷᱮᱨ ᱡᱟᱸᱜᱟ ᱜᱮᱛᱤᱧ ᱯᱟᱲᱟᱣᱮᱱ ᱠᱷᱟᱱ ᱫᱚ ᱟᱨ ᱚᱠᱟ ᱥᱮᱱ ᱦᱚᱸ ᱵᱟᱹᱧ ᱥᱮᱱ ᱫᱟᱲᱮᱭᱟᱜᱼᱟ᱾ ᱟᱨ ᱡᱤᱣᱮᱫ ᱡᱤᱵᱚᱱ ᱛᱤᱱ ᱵᱷᱳᱨ ᱵᱚ ᱛᱟᱦᱮᱱᱟ, ᱤᱱ ᱵᱷᱳᱨ ᱫᱚ ᱡᱟᱸᱜᱟ ᱛᱟᱦᱮᱱ ᱜᱮᱭᱟ᱾ ᱛᱤᱥ ᱵᱚ ᱜᱩᱡᱩᱜᱼᱟ, ᱤᱱᱟᱹ ᱦᱤᱞᱳᱜ ᱩᱛᱟᱹᱨ ᱡᱟᱸᱜᱟ ᱫᱚ ᱪᱟᱵᱟᱜᱼᱟ᱾ ᱟᱫᱚ ᱪᱮᱠᱟᱢ, ᱪᱟᱸᱫᱚ ᱵᱚᱸᱜᱟ ᱠᱚᱯᱟᱞ ᱞᱤᱠᱷᱚᱱ ᱢᱟᱱᱮ ᱚᱱᱠᱟ ᱜᱮ ᱜᱚᱲᱦᱚᱱ ᱠᱟᱛᱮᱫ ᱵᱮᱱᱟᱣ ᱟᱠᱟᱫᱼᱟ ᱪᱮ, ᱮᱱᱠᱷᱟᱱ ᱡᱟᱸᱜᱟ ᱦᱩᱭᱩᱜ ᱜᱮᱭᱟ ᱛᱟᱵᱚᱱ᱾ ᱟᱨ ᱮᱠᱞᱟ ᱦᱚᱲ ᱪᱮ ᱟᱹᱰᱤ ᱢᱩᱥᱠᱤᱞ ᱛᱟᱵᱚᱱ᱾ ᱟᱨ ᱟᱯᱮ ᱫᱚ, ᱟᱯᱮ ᱫᱚᱧ ᱢᱮᱱᱮᱫᱼᱟ, ᱮᱱᱛᱮᱫ ᱢᱟᱱᱮ ᱮᱠᱞᱟ ᱦᱚᱲ ᱤᱭᱟᱹ ᱠᱟᱛᱮᱫ ᱛᱟᱵᱚᱱ ᱟᱹᱰᱤ ᱡᱟᱸᱜᱟ ᱜᱮ᱾ ᱟᱫᱚ ᱥᱟᱸᱜᱮ ᱵᱚᱭᱦᱟ ᱠᱚᱠᱚ ᱛᱟᱦᱮᱸ ᱠᱚᱜ ᱠᱷᱟᱱ ᱫᱚ ᱮᱱᱛᱮᱫ ᱩᱱᱟᱹᱜ ᱤᱧ ᱡᱟᱸᱜᱟ ᱠᱚᱜᱼᱟ ᱪᱮ ᱵᱟᱝ, ᱚᱱᱟ ᱠᱟᱛᱷᱟ ᱵᱟᱹᱧ ᱢᱮᱱ ᱫᱟᱲᱮᱭᱟᱜᱼᱟ᱾ ᱟᱫᱚ ᱮᱠᱞᱟ ᱵᱚᱭᱦᱟ ᱦᱚᱸ ᱛᱟᱵᱚᱱ ᱟᱹᱰᱤ ᱠᱚᱥᱴᱚ ᱜᱮ᱾ ᱟᱫᱚ ᱟᱭᱳᱼᱵᱟᱵᱟ ᱫᱩᱞᱟᱹᱲ ᱫᱚ ᱟᱹᱰᱤ ᱥᱚᱠᱛᱚ ᱮᱠᱞᱟ ᱵᱚᱭᱦᱟ ᱨᱮᱫᱚ ᱫᱩᱞᱟᱹᱲ ᱧᱟᱢᱚᱜᱼᱟ ᱛᱟᱵᱚᱱ, ᱚᱱᱟ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱴᱟᱭᱤᱢ ᱦᱚᱸ ᱦᱩᱭ ᱡᱟᱣᱨᱟᱜ ᱠᱟᱱᱟ, ᱟᱹᱰᱤ ᱟᱬᱜᱟᱛ ᱨᱤᱧ ᱥᱟᱯᱲᱟᱣ ᱟᱠᱟᱱᱟ᱾ ᱟᱨ ᱤᱧ ᱦᱚᱸ ᱱᱤᱛᱚᱜ ᱢᱟᱡᱟᱱ ᱫᱟᱠᱟ ᱱᱟᱦᱟᱜ ᱡᱚᱢ ᱵᱟᱲᱟ ᱠᱟᱛᱮᱫ ᱤᱧ ᱦᱚᱸ ᱚᱰᱚᱠ ᱩᱛᱟᱹᱨᱚᱜᱼᱟ ᱛᱟᱵᱚᱱ᱾ ᱟᱫᱚ ᱚᱱᱟ ᱜᱮ ᱛᱟᱵᱚᱱ ᱤᱧᱟᱹᱜ ᱵᱟᱨᱛᱷᱰᱮ ᱥᱮᱞᱤᱵᱨᱮᱥᱚᱱ ᱵᱟᱹᱧ ᱢᱟᱱᱟᱣ ᱫᱟᱲᱮᱭᱟᱫᱟ, ᱤᱧ ᱦᱚᱸ ᱟᱹᱰᱤ ᱡᱟᱸᱜᱟ ᱠᱚᱨᱮᱧ ᱛᱟᱦᱮᱸᱭᱮᱱᱟ, ᱚᱱᱟ ᱜᱮ ᱫᱩᱠᱤᱧ ᱵᱩᱡᱷᱟᱹᱣ ᱠᱮᱫᱼᱟ᱾ ᱟᱫᱚᱧ ᱢᱮᱱᱟ ᱦᱟᱯᱮ ᱟᱯᱮ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱯᱮ ᱠᱚᱧ ᱞᱟᱹᱭ ᱟᱯᱮᱭᱟ, ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱨ ᱛᱮᱦᱮᱧ ᱜᱮ ᱱᱟᱦᱟᱜ ᱤᱧ ᱦᱚᱸ 8ᱴᱟ ᱵᱟᱡᱮᱧ ᱨᱩᱣᱟᱹᱲ ᱠᱟᱱᱟ᱾ ᱴᱷᱤᱠ ᱜᱮᱭᱟ, ᱡᱚᱢ ᱵᱟᱲᱟ ᱠᱟᱛᱮᱫ ᱤᱧ ᱦᱚᱸ ᱚᱰᱚᱠᱚᱜᱼᱟ ᱛᱟᱵᱚᱱ ᱱᱤᱛᱚᱜ ᱫᱚ᱾ ᱱᱚᱜᱼᱚᱭ ᱛᱟᱨᱟᱝ ᱱᱟᱦᱟᱜ ᱛᱟᱵᱚᱱ ᱢᱟᱡᱟᱱ ᱫᱟᱠᱟ ᱟᱭᱴᱮᱢ ᱫᱚ, ᱱᱚᱣᱟ ᱫᱚ ᱱᱟᱦᱟᱜ ᱵᱟᱥᱠᱮ ᱢᱟᱹᱰᱤ ᱫᱟᱠᱟ, ᱟᱨ ᱱᱚᱣᱟ ᱫᱚ ᱩᱞ ᱩᱛᱩ ᱠᱟᱱᱟ ᱛᱟᱵᱚᱱ, ᱟᱨ ᱱᱚᱣᱟ ᱫᱚ ᱯᱩᱨᱟᱹᱭ ᱟᱲᱟᱜ ᱟᱨ ᱵᱤᱞᱟᱹᱛᱤ ᱠᱟᱱᱟ, ᱟᱨ ᱱᱚᱣᱟ ᱫᱚ ᱟᱹᱞᱩ ᱟᱨ ᱪᱷᱳᱞᱟ᱾ ᱟᱹᱰᱤ ᱟᱭᱴᱮᱢ ᱜᱮ ᱢᱟᱡᱟᱱ ᱫᱟᱠᱟ ᱟᱨ ᱵᱟᱥᱠᱮ ᱫᱟᱠᱟ ᱡᱚᱢ ᱨᱮᱱᱟᱜ ᱢᱚᱡᱟ ᱦᱚᱸ ᱟᱹᱰᱤ ᱵᱷᱮᱜᱟᱨ ᱜᱮ᱾ ᱟᱫᱚ ᱴᱟᱴᱟ ᱵᱟᱡᱟᱨᱤᱧ ᱥᱮᱱ ᱞᱮᱱᱠᱷᱟᱱ ᱫᱚ ᱱᱟᱦᱟᱜ ᱱᱚᱣᱟ ᱫᱟᱠᱟ ᱠᱚᱫᱚ ᱵᱟᱹᱧ ᱡᱚᱢ ᱫᱟᱲᱮᱭᱟᱜᱼᱟ, ᱵᱟᱥᱠᱮ ᱢᱟᱹᱰᱤ ᱫᱟᱠᱟ ᱠᱚᱫᱚ, ᱚᱸᱰᱮ ᱫᱚ ᱯᱟᱛᱲᱟ ᱫᱟᱠᱟ ᱜᱮ ᱧᱟᱢᱚᱜᱼᱟ᱾ ᱟᱨ ᱛᱟᱵᱚᱱ ᱫᱟᱠᱟ ᱠᱚ ᱡᱚᱢ ᱵᱟᱲᱟ ᱯᱩᱨᱟᱹ ᱵᱤ ᱵᱟᱲᱟ ᱦᱩᱭ ᱠᱟᱛᱮᱫ ᱱᱤᱛᱚᱜ ᱫᱚ ᱥᱟᱡᱟᱣ ᱥᱟᱯᱲᱟᱣ ᱠᱟᱛᱮᱫ ᱤᱧ ᱚᱰᱚᱠ ᱮᱱᱟ᱾ ᱟᱨ ᱟᱨᱦᱚᱸ ᱥᱮᱱ ᱦᱩᱭᱩᱜ ᱠᱟᱱᱟ ᱛᱟᱵᱚᱱ ᱴᱟᱴᱟ ᱵᱟᱡᱟᱨ ᱜᱮ, ᱟᱨᱮᱢ ᱪᱮᱠᱟᱭᱟ, ᱵᱟᱢ ᱥᱮᱱᱚᱜ ᱛᱮᱦᱚᱸ ᱵᱟᱭ ᱜᱟᱱᱚᱜ ᱠᱟᱱᱟ᱾ ᱟᱨ ᱤᱧ ᱟᱭᱳ ᱜᱮ ᱠᱟᱹᱴᱤᱡ ᱤᱧ ᱞᱟᱹᱭ ᱧᱚᱜ ᱟᱭᱟ ᱥᱮᱱᱚᱜ ᱠᱟᱹᱱᱟᱹᱧ ᱢᱮᱱᱛᱮ, ᱟᱫᱚ ᱵᱟᱰᱟᱭ ᱫᱚ ᱵᱟᱰᱟᱭ ᱜᱮᱭᱟ ᱛᱮᱦᱮᱧ ᱥᱮᱱᱚᱜ ᱠᱟᱱᱟ ᱢᱮᱱᱛᱮ᱾ ᱟᱫᱚ ᱟᱨ ᱫᱚᱲᱦᱟ ᱠᱤᱪᱷᱤ ᱱᱚᱣᱟ ᱵᱷᱤᱰᱤᱭᱳ ᱨᱮ ᱠᱟᱹᱴᱤᱡ ᱤᱧ ᱞᱟᱹᱭ ᱧᱚᱜ ᱟᱭᱟ᱾ ᱴᱷᱤᱠ ᱜᱮᱭᱟ ᱟᱭᱳ, ᱛᱚᱵᱮ ᱢᱟ ᱥᱮᱱᱚᱜ ᱠᱟᱹᱱᱟᱹᱧ᱾ ᱦᱳᱭ, ᱛᱚᱵᱮ ᱢᱟ ᱱᱟᱯᱟᱭ ᱨᱮᱜᱮ ᱛᱟᱦᱮᱱ ᱢᱮ, ᱦᱳᱭ, ᱟᱨᱦᱚᱸ ᱚᱱᱠᱟ ᱜᱮ ᱱᱟᱦᱟᱜ ᱦᱤᱡᱩᱜ ᱢᱮ, ᱦᱳᱭ᱾ ᱦᱳᱭ᱾ ᱦᱳᱭ, ᱛᱚᱵᱮ᱾ ᱟᱹᱰᱤ ᱫᱟᱭᱟ ᱜᱮᱢ ᱨᱚᱲᱮᱫ ᱫᱚ᱾ ᱵᱟᱝᱟ, ᱪᱟᱞᱟᱜ ᱢᱮ ᱟᱨ ᱱᱟᱯᱟᱭ ᱨᱮᱜᱮ ᱛᱟᱦᱮᱱ ᱢᱮ ᱟᱨ ᱦᱤᱡᱩᱜ ᱢᱮ ᱱᱟᱦᱟᱜ, ᱟᱞᱮ ᱞᱮ ᱠᱷᱚᱵᱚᱨ ᱠᱚ ᱵᱷᱮᱡᱟ ᱵᱟᱲᱟᱭ ᱢᱮ ᱱᱟᱦᱟᱜ᱾ ᱦᱳᱭ᱾ ᱦᱳᱭ᱾ ᱴᱷᱤᱠ ᱜᱮᱭᱟ ᱛᱚᱵᱮ, ᱟᱨ ᱦᱳᱭ ᱛᱚᱵᱮ᱾ ᱩᱴᱷᱟᱹᱣ ᱩᱛᱟᱹᱨ ᱦᱩᱭᱩᱜ ᱠᱟᱱᱟ᱾ ᱟᱨ ᱚᱲᱟᱜ ᱨᱮ ᱛᱟᱦᱮᱸ ᱠᱟᱛᱮᱫ ᱦᱚᱸ ᱛᱟᱵᱚᱱ ᱵᱟᱭ ᱜᱟᱱᱚᱜ ᱠᱟᱱᱟ, ᱵᱟᱨᱦᱮ ᱵᱟᱢ ᱚᱰᱚᱠ ᱞᱮᱱᱠᱷᱟᱱ᱾ ᱥᱮᱫᱟᱭ ᱡᱩᱜᱽ ᱜᱮ ᱟᱨᱦᱚᱸ ᱟᱹᱰᱤ ᱱᱟᱯᱟᱭ ᱛᱟᱦᱮᱸ ᱞᱮᱱᱟ᱾ ᱥᱮᱫᱟᱭ ᱡᱩᱜᱽ ᱫᱚ ᱪᱟᱥ ᱢᱮ, ᱵᱟᱥ ᱢᱮ ᱟᱨ ᱚᱲᱟᱜ ᱨᱮᱜᱮ ᱛᱟᱦᱮᱱ ᱢᱮ, ᱚᱠᱟ ᱠᱚᱛᱮ ᱦᱚᱸ ᱵᱟᱝ ᱥᱮᱱᱚᱜ ᱦᱩᱭᱩᱜ ᱠᱟᱱᱟ ᱛᱟᱦᱮᱸᱫ᱾ ᱟᱨ ᱱᱮᱛᱟᱨ ᱯᱩᱭᱥᱟᱹ ᱡᱩᱜᱽ ᱪᱮ ᱱᱮᱛᱟᱨ ᱢᱟᱱᱮ ᱵᱟᱨᱦᱮ ᱚᱰᱚᱠ ᱛᱮᱜᱮ ᱦᱩᱭᱩᱜᱼᱟ, ᱟᱨ ᱵᱟᱠᱷᱟᱱ ᱵᱟᱨᱦᱮ ᱵᱟᱢ ᱚᱰᱚᱠ ᱞᱮᱱᱠᱷᱟᱱ ᱪᱮᱫ ᱡᱤᱱᱤᱥ ᱦᱚᱸ ᱵᱟᱢ ᱪᱮᱠᱟ ᱫᱟᱲᱮᱭᱟᱜᱼᱟ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱚᱰᱚᱠ ᱢᱟᱧ ᱚᱰᱚᱠᱚᱜ ᱠᱟᱱ ᱜᱮᱭᱟ, ᱚᱰᱚᱠ ᱟᱠᱟᱱᱟᱹᱧ ᱥᱟᱡᱟᱣ ᱥᱟᱯᱲᱟᱣ ᱠᱟᱛᱮ᱾ ᱟᱫᱚ ᱤᱧ ᱵᱟᱵᱟ ᱦᱚᱸ ᱠᱤᱪᱷᱩ ᱞᱟᱹᱭ ᱧᱚᱜ ᱟᱹᱧ, ᱢᱟ ᱛᱚᱵᱮ ᱵᱟ ᱥᱮᱱᱚᱜ ᱠᱟᱹᱱᱟᱹᱧ᱾ ᱟᱨ ᱦᱳᱭ, ᱟᱢ ᱪᱟᱞᱟᱜ ᱢᱮ ᱛᱚᱵᱮ᱾ ᱚᱲᱟᱜ ᱨᱮ ᱱᱟᱯᱟᱭ ᱵᱟᱲᱟ ᱜᱮ ᱛᱟᱦᱮᱱ ᱯᱮ᱾ ᱦᱚᱸ, ᱴᱷᱤᱠ ᱜᱮᱞᱮ ᱛᱟᱦᱮᱱᱟ᱾ ᱟᱨ ᱵᱮᱥ ᱟᱢ ᱚᱸᱰᱮ ᱪᱮᱥᱴᱟᱭ ᱢᱮ ᱠᱟᱹᱢᱤ ᱠᱚ᱾ ᱴᱷᱤᱠ ᱜᱮᱭᱟ ᱛᱚᱵᱮ᱾ ᱦᱮᱸ, ᱢᱟ᱾ ᱦᱳᱭ᱾ ᱟᱨ ᱴᱷᱤᱠ ᱜᱮᱭᱟ ᱛᱟᱵᱚᱱ, ᱤᱧ ᱦᱚᱸ ᱱᱤᱛᱚᱜ ᱟᱞᱮ ᱪᱷᱚᱠ ᱤᱧ ᱚᱰᱚᱠᱚᱜᱼᱟ᱾ ᱟᱞᱮ ᱪᱷᱚᱠ ᱚᱰᱚᱠ ᱠᱟᱛᱮᱫ ᱱᱟᱦᱟᱜ ᱚᱸᱰᱮ ᱵᱚᱥ ᱧᱟᱢᱚᱜᱼᱟ, ᱚᱱᱟ ᱵᱚᱥ ᱛᱮ ᱰᱟᱭᱨᱮᱠᱴ ᱤᱧ ᱥᱮᱱᱚᱜᱼᱟ ᱴᱟᱴᱟ ᱠᱚᱨᱚᱱᱰᱤ᱾ ᱛᱚ ᱴᱷᱤᱠ ᱜᱮᱭᱟ, ᱱᱤᱛᱚᱜ ᱚᱰᱚᱠ ᱩᱛᱟᱹᱨ ᱦᱩᱭᱩᱜᱼᱟ ᱛᱟᱵᱚᱱ, ᱵᱟᱠᱷᱟᱱ ᱴᱟᱭᱤᱢ ᱦᱚᱸ ᱱᱤᱛᱚᱜ ᱦᱩᱭ ᱡᱟᱣᱨᱟᱜ ᱠᱟᱱᱟ, ᱵᱟᱠᱷᱟᱱ ᱤᱧ ᱯᱷᱮᱞ ᱞᱮ ᱯᱟᱲᱟᱜᱼᱟ ᱱᱟᱦᱟᱜ, ᱵᱚᱥ ᱯᱷᱮᱞ᱾ ᱟᱨ ᱱᱤᱛᱚᱜ ᱫᱚ ᱱᱟᱦᱟᱜ ᱛᱟᱵᱚᱱ ᱟᱞᱮ ᱪᱷᱚᱠ ᱥᱮᱴᱮᱨ ᱦᱩᱭ ᱜᱚᱫ ᱮᱱᱟ᱾ ᱟᱨ ᱴᱟᱭᱤᱢ ᱫᱚ ᱱᱟᱦᱟᱜ ᱦᱩᱭᱩᱜ ᱠᱟᱱᱟ ᱛᱚ 3:21 ᱦᱩᱭᱩᱜ ᱠᱟᱱᱟ᱾ ᱟᱨ 3:30 ᱵᱟᱡᱮ ᱱᱟᱦᱟᱜ ᱵᱚᱥ ᱫᱚ ᱢᱮᱱᱟᱜᱼᱟ᱾ ᱟᱨ ᱟᱹᱰᱤ ᱥᱩᱱᱥᱟᱱ ᱜᱮ ᱵᱩᱡᱷᱟᱹᱜ ᱠᱟᱱᱟ ᱟᱞᱮ ᱪᱷᱚᱠ ᱦᱚᱸ᱾ ᱱᱤᱛᱚᱜ ᱥᱟᱹᱨᱫᱤ ᱥᱤᱛᱩᱝ ᱠᱟᱱ ᱜᱮᱭᱟ, ᱱᱤᱛᱚᱜ ᱦᱚᱸ 3:30, ᱢᱟᱱᱮ 3:21 ᱦᱩᱭᱩᱜ ᱠᱟᱱ ᱨᱮᱦᱚᱸ ᱦᱚᱲ ᱠᱚᱦᱚᱸ ᱚᱱᱠᱟ ᱵᱟᱠᱚ ᱵᱩᱡᱷᱟᱹᱜ ᱠᱟᱱᱟ, ᱥᱩᱱᱥᱟᱱ ᱫᱷᱟᱨᱟ ᱜᱮ ᱵᱩᱡᱷᱟᱹᱜ ᱠᱟᱱᱟ᱾ ᱟᱨ ᱱᱚᱣᱟ ᱵᱚᱥ ᱫᱚ ᱴᱟᱴᱟ ᱵᱟᱭ ᱥᱮᱱᱚᱜᱼᱟ ᱪᱮ, ᱮᱱᱠᱷᱟᱱ ᱱᱚᱣᱟ ᱵᱚᱥ ᱛᱮᱫᱚ ᱵᱟᱹᱧ ᱥᱮᱱᱚᱜ ᱠᱟᱱᱟ ᱤᱧ ᱫᱚ᱾ ᱴᱟᱴᱟ ᱵᱚᱥ ᱰᱟᱭᱨᱮᱠᱴ ᱢᱟ ᱯᱟᱨᱵᱚᱛᱤ ᱵᱚᱥ ᱛᱮ ᱥᱮᱱ ᱦᱩᱭᱩᱜᱼᱟ, ᱰᱟᱭᱨᱮᱠᱴ ᱴᱟᱴᱟ ᱠᱚᱨᱚᱱᱰᱤ ᱩᱛᱟᱹᱨ᱾ ᱦᱮᱸ ᱠᱤ ᱨᱚᱛᱷᱚᱱ? ᱟᱨ ᱱᱤᱛᱚᱜ ᱫᱚ ᱱᱟᱦᱟᱜ ᱛᱟᱵᱚᱱ ᱵᱚᱥ ᱦᱮᱡ ᱮᱱᱟ, ᱱᱚᱜᱼᱚᱭ ᱱᱚᱣᱟ ᱵᱚᱥ ᱛᱮᱜᱮ ᱥᱮᱱ ᱦᱩᱭᱩᱜᱼᱟ, ᱢᱟ ᱯᱟᱨᱵᱚᱛᱤ ᱵᱚᱥ᱾ I was angry before, but I circled the drain in my mind. I can't fight, but let the sun go down. ᱠᱚᱨᱚᱱᱰᱤ ᱵᱟᱡᱟᱨ ᱦᱚᱸ ᱛᱟᱵᱚᱱ ᱥᱮᱴᱮᱨ ᱦᱩᱭ ᱜᱚᱫ ᱮᱱᱟ᱾ ᱟᱨ ᱱᱤᱛᱚᱜ ᱫᱚ ᱴᱟᱭᱤᱢ ᱫᱚ ᱦᱩᱭᱩᱜ ᱠᱟᱱᱟ 6:53᱾ ᱟᱹᱰᱤ ᱞᱮᱴ ᱨᱤᱧ ᱥᱮᱴᱮᱨ ᱮᱱᱟ, ᱚᱱᱟ 6ᱴᱟ ᱞᱮᱠᱟ ᱥᱮᱴᱮᱨᱚᱜ ᱠᱟᱛᱷᱟ, ᱵᱟᱝ ᱥᱮᱴᱮᱨ ᱦᱩᱭ ᱫᱟᱲᱮᱭᱟᱫᱟ, ᱜᱟᱹᱰᱤ ᱮᱱᱛᱮ ᱨᱮ ᱱᱟᱥᱮᱱᱟᱜ ᱞᱮᱴ ᱧᱚᱜ ᱠᱮᱜᱼᱟᱭ᱾ ᱟᱨ ᱫᱟᱨᱟᱢ ᱫᱚ ᱱᱟᱦᱟᱜ ᱦᱮᱡ ᱟᱠᱟᱱᱟ ᱥᱩᱨᱚᱡᱽ ᱢᱟᱨᱰᱤ᱾ ᱥᱩᱨᱚᱡᱽ ᱢᱟᱨᱰᱤ ᱥᱟᱞᱟᱜ ᱟᱹᱰᱤ ᱫᱤᱱ ᱯᱚᱨᱮ ᱧᱟᱯᱟᱢ ᱠᱟᱱ ᱞᱮᱠᱟᱧ ᱵᱩᱡᱷᱟᱹᱣᱮᱫᱼᱟ᱾ ᱟᱨ ᱫᱟᱫᱟ, ᱪᱮᱫ ᱞᱮᱠᱟ ᱠᱷᱚᱵᱚᱨ ᱠᱚ? ᱴᱷᱤᱠ ᱜᱮᱭᱟ ᱠᱷᱚᱵᱚᱨ ᱠᱚᱫᱚ᱾ ᱟᱨ ᱪᱮᱫ ᱠᱚᱢ ᱡᱚᱢ ᱟᱠᱟᱫ ᱪᱮ ᱵᱟᱝ? ᱡᱚᱢ ᱫᱚ ᱡᱚᱢ ᱟᱞᱟᱝ ᱱᱤᱛᱚᱜ ᱟᱨᱦᱚᱸ ᱡᱚᱢ ᱡᱚᱢ ᱟᱞᱟᱝ ᱦᱩᱭᱩᱜ ᱜᱮᱭᱟ, ᱪᱮ? ᱦᱳᱭ᱾ ᱦᱳᱭ, ᱟᱨ ᱞᱟᱝ ᱡᱚᱢᱟ᱾ ᱦᱳᱭ ᱛᱚ᱾ ᱟᱨ ᱥᱩᱨᱚᱡᱽ ᱢᱟᱨᱰᱤ ᱜᱮ ᱱᱟᱦᱟᱜ ᱫᱟᱨᱟᱢᱮ ᱦᱮᱡ ᱟᱠᱟᱱᱟ᱾ ᱟᱨ ᱱᱩᱭ ᱜᱮ ᱴᱟᱴᱟ ᱵᱟᱡᱟᱨ ᱤᱧ ᱦᱤᱡᱩᱜ ᱠᱷᱟᱱ ᱱᱩᱭ ᱜᱤᱧ ᱫᱟᱨᱟᱢ ᱦᱚᱪᱚᱭᱟ ᱫᱤᱱ ᱜᱮ, ᱥᱮᱱᱚᱜ ᱡᱚᱠᱷᱟᱜ ᱦᱚᱸ, ᱦᱤᱡᱩᱜ ᱡᱚᱠᱷᱟᱜ ᱦᱚᱸ᱾ ᱟᱨ ᱵᱷᱤᱰᱤᱭᱳ ᱨᱮᱢᱟ ᱯᱮ ᱧᱮᱞᱮᱫ᱾ ᱵᱚᱭᱦᱟ, ᱵᱚᱭᱦᱟ ᱞᱮᱠᱟ ᱩᱥᱛᱟᱹᱨ᱾ ᱵᱚᱭᱦᱟ ᱥᱟᱹᱜᱟᱹᱭ ᱵᱟᱪᱮ᱾ ᱵᱚᱭᱦᱟ ᱥᱟᱹᱜᱟᱹᱭ᱾ ᱢᱟᱨᱰᱤ, ᱢᱟᱨᱰᱤ᱾ ᱢᱟᱨᱰᱤ, ᱟᱯᱮ ᱦᱚᱸ ᱢᱤᱨᱩ ᱵᱟᱦᱟ ᱢᱟᱨᱰᱤ, ᱟᱞᱮ ᱦᱚᱸ ᱢᱤᱨᱩ ᱵᱟᱦᱟ ᱢᱟᱨᱰᱤ᱾ ᱦᱳᱭ, ᱵᱟ᱾ ᱦᱳᱭ᱾ ᱦᱳᱭ ᱛᱚ᱾ ᱢᱤᱫ ᱞᱮ ᱵᱚᱭᱦᱟ ᱵᱟᱝ ᱠᱟᱱ ᱨᱮᱦᱚᱸ ᱞᱟᱝ ᱵᱚᱭᱦᱟ ᱞᱮᱠᱟ ᱵᱟᱪᱮ᱾ ᱦᱳᱭ, ᱦᱳᱭ᱾ ᱟᱨ ᱴᱷᱤᱠ ᱜᱮᱭᱟ᱾ ᱱᱤᱛᱚᱜ ᱫᱚ ᱱᱟᱦᱟᱜ ᱛᱟᱵᱚᱱ ᱫᱤᱥᱚᱢ ᱡᱟᱦᱮᱨ ᱥᱮᱴᱮᱨ ᱦᱩᱭᱱᱟ᱾ ᱵᱟᱯᱞᱟᱜ ᱠᱟᱱᱟ ᱪᱮᱠᱚ ᱪᱤᱠᱟᱹᱜ ᱠᱟᱱᱟ ᱠᱚ ᱮᱱᱛᱮᱱ, ᱵᱟᱯᱞᱟ ᱞᱮᱠᱟ᱾ ᱫᱟᱫᱟ, ᱡᱚᱦᱟᱨ ᱜᱮ᱾ ᱫᱟᱫᱟ, ᱡᱚᱦᱟᱨ᱾ ᱟᱨ ᱪᱮᱫ ᱞᱮᱠᱟ? ᱟᱨ ᱯᱩᱨᱟᱹ ᱯᱮ ᱵᱟᱯᱞᱟᱜ ᱠᱟᱱᱟ ᱱᱚᱰᱮ? ᱦᱮᱸ, ᱦᱳᱭ᱾ ᱵᱷᱚᱡᱤ ᱡᱚᱢ ᱦᱚᱸ ᱵᱟᱯᱮ ᱱᱮᱣᱛᱟᱧ ᱠᱟᱱᱟ᱾ ᱵᱷᱚᱡᱤ ᱡᱚᱢ ᱫᱚ ᱵᱟᱯᱮ ᱯᱩᱨᱟ᱾ ᱪᱮᱫ ᱞᱮᱠᱟ? ᱟᱨ ᱟᱯᱮ ᱪᱮᱫ ᱯᱟᱪᱮᱫ ᱟᱢ ᱜᱮ ᱵᱟᱯᱞᱟᱜ ᱠᱟᱱᱟᱢ? ᱵᱟᱝ᱾ ᱦᱮᱸ, ᱟᱢ ᱫᱚ ᱵᱟᱝᱟ? ᱱᱤᱛᱚᱜ ᱫᱚ ᱱᱟᱦᱟᱜ ᱛᱟᱵᱚᱱ ᱥᱮᱴᱮᱨ ᱦᱩᱭ ᱟᱠᱟᱱᱟ, ᱱᱚᱣᱟ ᱫᱚ ᱪᱮᱫ ᱥᱩᱨᱚᱡᱽ ᱫᱟ? ᱫᱤᱥᱚᱢ ᱡᱟᱦᱮᱨ᱾ ᱫᱤᱥᱚᱢ ᱡᱟᱦᱮᱨ ᱡᱟᱭᱜᱟ ᱨᱮᱱᱟᱜ ᱧᱩᱛᱩᱢ ᱠᱟᱱᱟ ᱱᱟᱦᱟᱜ ᱱᱚᱣᱟ ᱫᱚ᱾ ᱟᱨ ᱱᱚᱰᱮ ᱡᱷᱟᱲᱠᱷᱚᱸᱰ ᱥᱯᱳᱨᱴᱤᱝ ᱠᱞᱟᱵᱽ ᱠᱚᱲᱟ ᱥᱟᱞᱟᱜ ᱟᱨᱦᱚᱸ ᱧᱟᱯᱟᱢ ᱧᱚᱜ ᱦᱩᱭᱱᱟ᱾ ᱟᱫᱚ ᱠᱚᱨᱚᱱᱰᱤ ᱵᱟᱡᱟᱨ ᱤᱧ ᱟᱬᱜᱚᱭᱮᱱᱟ, ᱱᱚᱰᱮ ᱠᱷᱚᱱᱟᱜ ᱥᱩᱨ ᱜᱮᱭᱟ ᱪᱮ, ᱟᱨ ᱱᱩᱠᱩ ᱵᱚᱠᱚᱧ ᱠᱚᱲᱟ ᱛᱟᱠᱚ ᱥᱟᱞᱟᱜ ᱵᱟᱢ ᱦᱤᱨᱤ ᱠᱚ ᱠᱷᱟᱱ ᱩᱱᱠᱩ ᱦᱚᱸᱠᱚ ᱟᱹᱲᱤᱥᱚᱜᱼᱟ᱾ ᱟᱹᱲᱤᱥᱚᱜᱼᱟ, ᱦᱮᱡ ᱥᱩᱨ ᱟᱠᱟᱱᱟ᱾ ᱦᱳᱭ ᱛᱚ᱾ ᱟᱫᱚ ᱵᱚᱠᱚᱧ ᱪᱮᱫ ᱦᱚᱸ ᱵᱟᱹᱧ ᱟᱹᱜᱩ ᱞᱟᱜᱼᱟ ᱫᱤᱥᱚᱢ ᱠᱷᱚᱱᱟᱜ ᱢᱟ᱾ ᱴᱷᱤᱠ ᱜᱮᱭᱟ᱾ ᱟᱫᱚ ᱢᱩᱱᱜᱟᱹ ᱟᱲᱟᱜ ᱤᱧ ᱟᱹᱜᱩ ᱛᱚᱨᱟᱭᱟ ᱢᱮᱱᱛᱮ᱾ ᱟᱪᱪᱷᱟ᱾ ᱟᱹᱜᱩ ᱥᱮᱴᱮᱨ ᱞᱮᱠᱷᱟᱱ ᱵᱷᱟᱞᱮ ᱠᱚᱜᱼᱟ᱾ ᱦᱮᱸ, ᱟᱹᱜᱩ ᱠᱮᱫ ᱠᱷᱟᱱ ᱪᱮᱦᱨᱟ ᱠᱚᱜ ᱪᱮ ᱵᱟᱝ? ᱪᱮ? ᱦᱮᱸ ᱵᱚᱠᱚᱧ᱾ ᱪᱮᱦᱨᱟ ᱠᱚᱜ ᱜᱮᱭᱟ᱾ ᱪᱮᱦᱨᱟ ᱠᱚᱜ ᱜᱮᱭᱟ ᱦᱩᱱᱟᱹᱝ᱾ ᱟᱨ ᱪᱮᱫ ᱞᱮᱠᱟ ᱛᱮᱦᱮᱧ ᱱᱚᱰᱮ ᱠᱚ ᱵᱟᱯᱞᱟᱜ ᱠᱟᱱᱟ ᱠᱚ? ᱦᱳᱭ, ᱵᱟᱯᱞᱟᱜ ᱠᱟᱱᱟ ᱠᱚ᱾ ᱵᱷᱚᱡᱤ ᱠᱚ ᱱᱟᱦᱟᱜ ᱡᱚᱢ ᱧᱟᱢᱚᱜᱼᱟ? ᱵᱷᱚᱡᱤ ᱠᱚ ᱡᱚᱢ ᱧᱟᱢᱚᱜᱼᱟ ᱱᱟᱦᱟᱜ᱾ ᱟᱪᱪᱷᱟ᱾ ᱟᱨ ᱯᱩᱨᱟᱹ ᱠᱩᱨᱩᱢᱩᱴᱩ ᱯᱮ ᱪᱷᱩᱴᱟᱹᱣ ᱠᱟᱱ ᱜᱮᱭᱟ ᱵᱟ ᱯᱟᱨᱴᱤᱥ ᱠᱚ ᱵᱟ? ᱪᱷᱩᱴᱟᱹᱣ᱾ ᱟᱨ ᱵᱚᱠᱚᱧ ᱟᱹᱰᱤ ᱜᱚᱥᱚ ᱢᱚᱥᱚ ᱧᱮᱞᱮᱫ ᱢᱮ ᱫᱚ, ᱪᱮᱫ ᱞᱮᱠᱟ? ᱪᱮᱫ ᱫᱩᱠ ᱨᱮ ᱢᱮᱱᱟᱢ? ᱵᱟᱹᱧ ᱩᱢ ᱠᱟᱱᱟ ᱫᱚ᱾ ᱵᱟᱢ ᱩᱢ ᱟᱠᱟᱱᱟ? ᱦᱮᱸ᱾ ᱱᱤᱛᱚᱜ ᱟᱹᱭᱩᱵ ᱦᱩᱭᱩᱜ ᱠᱟᱱᱟ, ᱵᱟᱢ ᱩᱢ ᱟᱠᱟᱱ ᱫᱚ? ᱵᱟᱹᱧ ᱩᱢ ᱟᱠᱟᱱᱟ, ᱟᱹᱰᱤ ᱥᱚᱠᱛᱚ ᱩᱫᱽᱜᱟᱹᱨ ᱠᱟᱱᱟ, ᱩᱢ ᱞᱮᱱᱟᱹᱧ ᱟᱨ ᱟᱪᱪᱷᱟ᱾ ᱫᱚᱦᱲᱟ ᱩᱢ ᱦᱩᱭᱩᱜᱼᱟ ᱱᱟᱦᱟᱜ᱾ ᱟᱹᱭᱩᱵ ᱦᱚᱸ ᱩᱢ ᱢᱟ ᱜᱟᱱᱚᱜ ᱠᱟᱱ ᱜᱮ ᱫᱚ, ᱟᱪᱪᱷᱟ᱾ ᱟᱨ ᱠᱨᱤᱥᱱᱟ ᱫᱟᱫᱟ ᱪᱮᱫ ᱞᱮᱠᱟ, ᱴᱷᱤᱠ ᱜᱮᱭᱟ? ᱟᱹᱰᱤ ᱴᱷᱤᱠ ᱫᱚ᱾ ᱟᱪᱪᱷᱟ᱾ ᱯᱷᱤᱴ ᱫᱷᱟᱨᱟ ᱜᱮ ᱱᱟᱦᱟᱜ᱾ ᱟᱪᱪᱷᱟ᱾ ᱟᱨ ᱢᱟᱰᱨᱩᱥ ᱵᱚᱠᱚᱧ ᱟᱹᱰᱤ ᱫᱤᱱ ᱯᱚᱨᱮᱧ ᱫᱮᱠᱷᱟᱣ ᱟᱯᱮ ᱠᱟᱱᱟ ᱤᱧᱟᱹᱜ ᱵᱷᱞᱚᱜ ᱨᱮ᱾ ᱠᱤᱪᱷᱤ ᱢᱟᱱᱮ ᱞᱟᱭᱤᱠ ᱦᱚᱸ ᱵᱟᱭ ᱰᱷᱮᱨᱚᱜ ᱠᱟᱱᱟ ᱪᱮ, ᱟᱫᱚ ᱫᱮᱠᱷᱟᱭ ᱠᱷᱟᱱᱤᱧ ᱛᱮᱦᱮᱧ ᱫᱚ ᱱᱟᱦᱟᱜ ᱛᱮᱦᱮᱧᱟᱜ ᱵᱷᱤᱰᱤᱭᱳ ᱫᱚ ᱞᱟᱭᱤᱠ ᱠᱚ ᱰᱷᱮᱨ ᱧᱚᱜᱚᱜᱼᱟ ᱯᱟᱞᱮ᱾ ᱞᱟᱭᱤᱠ ᱠᱚ, ᱵᱷᱤᱭᱩ ᱠᱚ᱾ ᱦᱳᱭ, ᱵᱷᱤᱭᱩᱡᱽ ᱠᱚ᱾ ᱟᱫᱚ ᱨᱤᱞᱥ ᱵᱷᱤᱰᱤᱭᱳ ᱵᱮᱱᱟᱣ ᱵᱟᱠᱷᱨᱟ ᱯᱩᱨᱟᱹ ᱨᱮᱰᱤ ᱥᱟᱯᱲᱟᱣ ᱠᱟᱱᱟ, ᱱᱟᱭᱠᱤ ᱵᱩᱴ ᱡᱩᱛᱟᱭ ᱦᱚᱨᱚᱜ ᱟᱠᱟᱫᱼᱟ᱾ ᱟᱨ ᱱᱚᱰᱮ ᱜᱮ ᱱᱟᱦᱟᱜ ᱠᱚ ᱛᱟᱦᱮᱱ ᱠᱟᱱᱟ᱾ ᱟᱨ ᱱᱩᱭ ᱫᱚ ᱱᱟᱦᱟᱜ ᱱᱟᱣᱟ ᱠᱚᱲᱟ ᱠᱟᱱᱟᱭ, ᱟᱨ ᱢᱤᱫᱴᱟᱝ ᱡᱷᱟᱲᱠᱷᱚᱸᱰ ᱥᱯᱳᱨᱴ ᱠᱞᱟᱵᱽ ᱨᱤᱱᱤᱡ ᱠᱚᱲᱟ᱾ ᱪᱮᱫ ᱞᱮᱠᱟ ᱛᱟᱞᱟᱝ? ᱟᱨ ᱧᱩᱛᱩᱢ ᱞᱟᱹᱭ ᱧᱚᱜ ᱢᱮ᱾ ᱤᱧᱟᱹᱜ ᱰᱤ ᱟᱨᱡᱩᱱ ᱢᱟᱹᱡᱷᱤ᱾ D R? ᱰᱤ ᱟᱨᱡᱩᱱ ᱢᱟᱹᱡᱷᱤ᱾ ᱟᱹᱰᱤ ᱠᱚᱲᱟ ᱧᱩᱛᱩᱢ ᱫᱚ᱾ ᱦᱳᱭ᱾ ᱪᱮᱦᱨᱟ ᱞᱟᱹᱭ ᱟᱠᱚ ᱢᱮ ᱵᱟᱠᱷᱟᱱ᱾ ᱢᱟᱱᱮ ᱤᱭᱟᱹ ᱥᱟᱺᱦᱤᱡ ᱞᱟᱹᱭ ᱟᱠᱚ ᱢᱮ, ᱢᱟᱱᱮ ᱯᱷᱩᱞ ᱯᱷᱚᱨᱚᱢ ᱢᱟᱱᱮ ᱢᱮᱥᱟ ᱟᱛᱮᱫ᱾ ᱢᱟᱱᱮ ᱯᱷᱩᱞ ᱧᱩᱛᱩᱢ ᱫᱚ ᱛᱟᱦᱮᱸ ᱰᱤ ᱟᱨᱡᱩᱱ ᱢᱟᱹᱡᱷᱤ, ᱮᱱᱠᱷᱟᱱ ᱫᱚ ᱚᱱᱟ ᱯᱷᱩᱞ ᱧᱩᱛᱩᱢ ᱫᱚ ᱦᱩᱭᱩᱜ ᱠᱟᱱᱟ ᱫᱩᱨᱜᱟ ᱟᱨᱡᱩᱱ ᱢᱟᱹᱡᱷᱤ ᱱᱟᱜ᱾ ᱟᱪᱪᱷᱟ, ᱟᱪᱪᱷᱟ, ᱦᱳᱭ, ᱮᱱᱠᱷᱟᱱ ᱫᱚᱠᱚ ᱵᱩᱡᱷᱟᱹᱣᱟ, ᱟᱨ ᱰᱤ ᱟᱨ ᱠᱷᱟᱱ ᱫᱚ ᱵᱟᱠᱚ ᱵᱩᱡᱷᱟᱹᱣᱟ ᱪᱮ? ᱟᱪᱪᱷᱟ, ᱟᱨ ᱵᱚᱠᱚᱧ ᱞᱟᱹᱭ ᱢᱮ ᱠᱷᱚᱵᱚᱨ ᱠᱚ, ᱟᱹᱰᱤ ᱫᱤᱱ ᱯᱚᱨᱮ ᱠᱤᱪᱷᱤ ᱱᱟᱯᱟᱭ ᱜᱮ᱾ ᱨᱚᱲ ᱧᱚᱜ ᱢᱮ ᱱᱚᱣᱟ ᱵᱷᱤᱰᱤᱭᱳ ᱨᱮ ᱠᱟᱹᱴᱤᱡ᱾ ᱵᱟᱨᱛᱷᱰᱮ ᱜᱮ ᱠᱟᱹᱴᱤᱡ ᱵᱟᱨᱛᱷᱰᱮ ᱯᱟᱨᱴᱤ ᱵᱟᱢ ᱮᱢ ᱞᱮᱫᱼᱟ ᱛᱚ, ᱟᱹᱲᱤᱥ ᱫᱷᱟᱨᱟ ᱵᱟᱨᱛᱷᱰᱮ ᱟᱹᱰᱤ ᱫᱩᱠ, ᱟᱹᱰᱤ ᱫᱩᱠ ᱮᱱᱟ᱾ ᱤᱧ ᱦᱚᱸ ᱟᱹᱰᱤ ᱡᱟᱸᱜᱟ ᱨᱤᱧ ᱛᱟᱦᱮᱸᱭᱮᱱᱟ ᱟᱨ ᱟᱹᱭᱩᱵ ᱵᱮᱲᱟ ᱦᱚᱭ ᱫᱟᱜ ᱠᱮᱜᱼᱟ ᱪᱮ, ᱟᱨ ᱤᱧ ᱢᱟ ᱫᱤᱥᱚᱢ ᱨᱤᱧ ᱛᱟᱦᱮᱸ ᱞᱮᱱᱟ, ᱟᱯᱮ ᱢᱟ ᱱᱮᱛᱮ ᱨᱮ᱾ ᱦᱮᱸ᱾ ᱟᱨ ᱚᱱᱟ ᱢᱟ ᱨᱟᱹᱥᱠᱟᱹ ᱵᱮᱲᱟ ᱨᱮᱜᱮ ᱨᱟᱹᱥᱠᱟᱹ ᱵᱩᱡᱷᱟᱹᱜ ᱫᱚ᱾ ᱨᱟᱹᱥᱠᱟᱹ, ᱦᱳᱭ᱾ ᱛᱚ ᱨᱟᱹᱥᱠᱟᱹ ᱪᱟᱵᱟ, ᱨᱟᱹᱥᱠᱟᱹ ᱯᱟᱨᱚᱢ, ᱚᱱᱟ ᱪᱟ ᱫᱚ ᱞᱚᱞᱚ ᱞᱚᱞᱚ ᱧᱩ ᱜᱮ ᱥᱤᱵᱤᱞᱟ, ᱨᱟᱲᱮᱡ ᱠᱟᱛᱮ ᱧᱩ ᱫᱚ ᱵᱟᱭ ᱥᱤᱵᱤᱞᱟ᱾ ᱦᱳᱭ᱾ ᱴᱷᱤᱠ ᱜᱮᱭᱟ ᱛᱚᱵᱮ, ᱟᱫᱚ ᱦᱤᱨᱤ ᱠᱮᱫ ᱯᱮᱭᱟᱹᱧ᱾ ᱟᱹᱰᱤ ᱱᱟᱯᱟᱭ ᱞᱮ ᱵᱩᱡᱷᱟᱹᱣ ᱠᱮᱜᱼᱟ, ᱠᱩᱥᱤ ᱫᱷᱟᱨᱟ᱾ ᱦᱳᱭ, ᱤᱧ ᱢᱟᱧ ᱦᱤᱡᱩᱜ ᱠᱷᱟᱱ ᱢᱟᱧ ᱦᱤᱨᱤ ᱯᱮ ᱜᱮᱭᱟ᱾ ᱟᱨ ᱱᱚᱰᱮ ᱵᱷᱚᱡᱽ ᱫᱟᱠᱟ ᱠᱚ ᱧᱟᱢᱚᱜ ᱠᱟᱱᱟ ᱪᱮ ᱪᱮᱫ ᱞᱮᱠᱟ? ᱡᱚᱢ ᱧᱟᱢᱚᱜ ᱠᱟᱱᱟ ᱱᱚᱰᱮ᱾ ᱛᱮᱦᱮᱧ ᱫᱚᱢ ᱵᱟᱥᱟᱜ ᱠᱷᱟᱱ ᱫᱚ ᱦᱩᱱᱟᱹᱝ ᱟᱹᱰᱤ ᱥᱚᱠᱛᱚ ᱵᱚᱱ ᱡᱚᱢ ᱵᱟᱥᱟᱜ ᱢᱮᱥᱮ ᱥᱟᱸᱜᱟᱛ, ᱡᱤᱞ ᱞᱮ ᱩᱛᱩ ᱟᱢᱟ᱾ ᱦᱚᱦᱚ ᱟᱛᱮᱫ ᱠᱚ ᱮᱢᱟ ᱞᱮᱭᱟ ᱱᱚᱰᱮ ᱫᱚ᱾ ᱟᱪᱪᱷᱟ᱾ ᱴᱷᱤᱠ ᱜᱮᱭᱟ ᱛᱚᱵᱮ, ᱟᱨ ᱱᱩᱠᱩ ᱱᱟᱦᱟᱜ ᱵᱚᱠᱚᱧ ᱠᱚᱲᱟ ᱛᱟᱠᱚ ᱱᱚᱰᱮ ᱢᱮᱱᱟᱜ ᱠᱚᱣᱟ, ᱡᱷᱟᱲᱠᱷᱚᱸᱰ ᱥᱯᱳᱨᱴᱤᱝ ᱠᱞᱟᱵᱽ ᱠᱚᱲᱟ ᱠᱟᱱᱟ ᱠᱚ᱾ ᱟᱫᱚ ᱫᱤᱱ ᱜᱮ ᱤᱧ ᱚᱲᱟᱜ ᱤᱧ ᱥᱮᱱᱚᱜ ᱟᱨ ᱱᱚᱛᱮ ᱠᱚᱨᱚᱱᱰᱤ ᱥᱮᱫ ᱤᱧ ᱦᱤᱡᱩᱜ ᱡᱚᱠᱷᱚᱱ ᱫᱚᱧ ᱦᱤᱨᱤ ᱛᱟᱨᱟ ᱧᱚᱜ ᱠᱚᱜᱮᱭᱟ᱾ ᱦᱮᱸ, ᱨᱤᱞᱥ ᱵᱷᱤᱰᱤᱭᱳ ᱵᱮᱱᱟᱣ ᱧᱚᱜᱟ᱾ ᱟᱪᱪᱷᱟ, ᱥᱩᱨᱚᱡᱽ ᱫᱟ, ᱫᱟᱞᱟ ᱨᱤᱞᱥ ᱵᱷᱤᱰᱤᱭᱳ ᱵᱮᱱᱟᱣ ᱧᱚᱜ ᱠᱟᱹᱴᱤᱡ᱾ ᱤᱧ ᱫᱚ ᱵᱟᱝ, ᱰᱟᱸᱰᱟ ᱠᱚᱦᱚᱸ ᱛᱤᱧ ᱵᱟᱭ ᱞᱮᱱ ᱫᱚ, ᱵᱟᱹᱧ ᱰᱟᱱᱥ ᱵᱟᱲᱟᱭᱟ᱾ ᱪᱮᱠᱟ? ᱤᱧ ᱫᱚ ᱵᱷᱤᱰᱤᱭᱳ ᱠᱷᱟᱹᱞᱤᱧ ᱵᱮᱱᱟᱣᱟ, ᱟᱯᱮ ᱰᱟᱱᱥ ᱯᱮ᱾ ᱟᱞᱵᱟᱢ ᱨᱮ ᱦᱤᱨᱳ ᱡᱩᱫᱤ ᱪᱟᱱᱥ ᱮᱢ ᱧᱟᱢ ᱠᱮᱫ ᱮᱱᱠᱷᱟᱱ? ᱵᱟᱠᱚ ᱤᱢᱟᱹᱧ ᱠᱟᱱᱟ ᱪᱮ᱾ ᱟᱨ ᱛᱟᱵᱚᱱ ᱱᱤᱛᱚᱜ ᱫᱚ ᱱᱟᱦᱟᱜ ᱤᱧ ᱥᱮᱴᱮᱨ ᱮᱱᱟ ᱡᱷᱟᱲᱠᱷᱚᱸᱰ ᱫᱤᱥᱚᱢ ᱴᱟᱴᱟ ᱵᱟᱡᱟᱨ ᱜᱳᱢᱤᱫᱯᱩᱨ᱾ ᱟᱨ ᱱᱚᱰᱮ ᱠᱷᱚᱱᱟᱜ ᱜᱮ ᱱᱟᱦᱟᱜ ᱴᱟᱴᱟ ᱢᱳᱴᱚᱨᱥ ᱴᱮᱞᱠᱚ ᱜᱨᱟᱣᱩᱱᱰ ᱯᱨᱮᱠᱴᱤᱥ ᱫᱚ ᱮᱴᱮᱱᱰ ᱦᱩᱭᱩᱜ ᱠᱟᱱᱟ᱾ ᱟᱨ ᱱᱤᱛᱚᱜ ᱢᱟ ᱱᱟᱦᱟᱜ ᱡᱚᱢ ᱵᱟᱲᱟ ᱠᱚᱢᱟ ᱦᱩᱭ ᱟᱠᱟᱱᱟ, ᱨᱩᱴᱤ ᱡᱚᱢ ᱦᱩᱭ ᱟᱠᱟᱱᱟ᱾ ᱟᱫᱚ ᱱᱤᱛᱚᱜ ᱴᱟᱭᱤᱢ ᱫᱚ ᱱᱟᱦᱟᱜ 9:30 ᱵᱟᱡᱮ ᱦᱩᱭᱩᱜ ᱠᱟᱱᱟ ᱧᱤᱫᱟᱹ᱾ ᱟᱨ ᱱᱤᱛᱚᱜ ᱢᱟ ᱱᱟᱦᱟᱜ ᱡᱚᱢ ᱵᱟᱲᱟ ᱠᱚᱢᱟ ᱦᱩᱭ ᱟᱠᱟᱱ ᱠᱷᱟᱱ ᱱᱤᱛᱚᱜ ᱡᱟᱹᱯᱤᱫ ᱜᱮ ᱵᱟᱹᱠᱤ ᱢᱮᱱᱟᱜᱼᱟ᱾ ᱟᱨ ᱚᱱᱮ ᱚᱱᱠᱟ ᱛᱟᱵᱚᱱ ᱵᱟᱨᱛᱷᱰᱮ ᱥᱮᱞᱤᱵᱨᱮᱥᱚᱱ ᱵᱟᱝ ᱢᱟᱱᱟᱣ ᱦᱩᱭ ᱫᱟᱲᱮᱭᱟᱜᱼᱟ᱾ ᱟᱫᱚ ᱱᱚᱣᱟ ᱫᱷᱟᱣ ᱢᱟᱱᱟᱣ ᱢᱮᱱᱛᱮ ᱟᱥᱟ ᱛᱟᱦᱮᱸ ᱞᱮᱱᱟ᱾ ᱟᱫᱚ ᱪᱤᱠᱟᱹᱭᱟᱢ, ᱢᱟᱱᱮ ᱤᱧᱟᱹᱜ ᱢᱟ ᱢᱟᱱᱮ ᱵᱟᱨᱛᱷᱰᱮ ᱢᱟᱛᱤᱧ 22 ᱛᱟᱹᱨᱤᱠᱷ ᱛᱟᱦᱮᱸ ᱞᱮᱱᱟ, ᱮᱱᱠᱷᱟᱱ ᱤᱱᱟᱹ ᱦᱤᱞᱳᱜ ᱢᱟ ᱟᱞᱮ ᱢᱚᱭᱩᱨᱵᱷᱚᱸᱡᱽ ᱵᱚᱱᱫ ᱛᱟᱦᱮᱸ ᱞᱮᱱᱟ ᱟᱨ ᱛᱟᱨᱟᱥᱤᱧ ᱵᱮᱲᱟ ᱦᱚᱭ ᱫᱟᱜ ᱠᱮᱜᱼᱟ, ᱮᱱᱠᱷᱟᱱ ᱟᱹᱛᱩ ᱠᱚᱲᱟ ᱥᱟᱞᱟᱜ ᱢᱟᱱᱟᱣ ᱨᱮᱱᱟᱜ ᱛᱟᱦᱮᱸ ᱞᱮᱱᱟ, ᱟᱫᱚ ᱵᱟᱭ ᱜᱟᱱ ᱞᱮᱱᱟ᱾ ᱟᱫᱚ ᱫᱩᱠ ᱵᱩᱡᱷᱟᱹᱣᱮᱱ ᱨᱮᱦᱚᱸ, ᱟᱫᱚ ᱩᱱᱟᱹᱜ ᱥᱮᱫᱟᱭ ᱞᱮᱴᱠᱟ ᱠᱷᱚᱱᱟᱜ ᱩᱱᱟᱹᱜ ᱤᱧ ᱦᱟᱨᱟ ᱵᱩᱨᱩᱭᱮᱱᱟ, ᱢᱤᱫ ᱫᱷᱟᱣ ᱜᱟᱱ ᱛᱮᱦᱚᱸ ᱵᱟᱹᱧ ᱢᱟᱱᱟᱣ ᱟᱠᱟᱫ, ᱟᱫᱚ ᱱᱚᱣᱟ ᱫᱷᱟᱣ ᱵᱟᱹᱧ ᱢᱟᱱᱟᱣ ᱞᱮᱫ ᱫᱚ, ᱟᱫᱚ ᱟᱹᱲᱤᱥ ᱠᱚᱫᱚ ᱵᱟᱹᱧ ᱵᱩᱡᱷᱟᱹᱣ ᱞᱮᱫᱼᱟ᱾ ᱟᱨ ᱱᱟᱣᱟ ᱜᱟᱛᱮ ᱠᱚ, ᱢᱟᱨᱮ ᱜᱟᱛᱮ ᱠᱚ ᱟᱹᱰᱤ ᱡᱳᱨ ᱠᱚ ᱩᱭᱤᱥ ᱠᱤᱫᱤᱧᱟ ᱱᱚᱣᱟ ᱥᱳᱥᱟᱞ ᱢᱤᱰᱤᱭᱟ ᱛᱮᱜᱮ, ᱟᱫᱚ ᱟᱹᱰᱤ ᱡᱳᱨ ᱠᱩᱥᱤᱧ ᱵᱩᱡᱷᱟᱹᱣ ᱠᱮᱜᱼᱟ᱾ ᱤᱱᱟᱹᱜᱮ ᱟᱹᱰᱤ ᱟᱹᱰᱤ ᱥᱟᱨᱦᱟᱣ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱤᱧ ᱦᱚᱸ ᱯᱨᱮᱠᱴᱤᱥ ᱨᱮᱱᱟᱜ ᱜᱟᱯᱟ ᱠᱷᱚᱱᱟᱜ ᱮᱴᱮᱱᱰ ᱦᱩᱭᱩᱜᱼᱟ, JSLE ᱠᱚ ᱡᱩᱱ ᱢᱟᱥᱚ ᱠᱷᱚᱱᱟᱜ ᱥᱮᱴᱮᱨ ᱦᱩᱭᱱᱟ᱾ ᱛᱚ ᱴᱷᱤᱠ ᱜᱮᱭᱟ, ᱱᱤᱛᱚᱜ ᱢᱟ ᱡᱟᱹᱯᱤᱫ ᱵᱟᱲᱟ ᱜᱮ ᱦᱩᱭᱩᱜᱼᱟ᱾ ᱟᱨ ᱴᱷᱤᱠ ᱜᱮᱭᱟ ᱛᱚᱵᱮ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾